ᱡᱚᱦᱟᱨ ᱜᱮ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱞᱮᱭᱟᱜ ᱱᱚᱣᱟ ᱡᱤᱨᱚ ᱜᱩᱱᱟᱨᱟᱢ ᱪᱮᱱᱮᱞ ᱯᱟᱦᱴᱟ ᱥᱮᱫ ᱠᱷᱚᱱ ᱪᱟᱸᱫᱚ ᱵᱟᱨᱟᱵᱟᱹᱨᱤ ᱢᱟᱨᱟᱝ ᱠᱚᱫᱚ ᱞᱟᱥᱟᱲᱦᱮᱫ ᱜᱮ ᱜᱚᱰ ᱡᱚᱦᱟᱨ᱾ ᱟᱨ ᱤᱯᱤᱞ ᱵᱟᱨᱟᱵᱟᱹᱨᱤ ᱦᱩᱰᱤᱧ ᱠᱚᱫᱚ ᱟᱞᱮᱭᱟᱜ ᱫᱩᱞᱟᱹᱲ ᱡᱚᱜ᱾ ᱪᱮᱫ ᱠᱷᱟᱹᱛᱤᱨ ᱩᱱᱟᱹᱜ ᱫᱤᱱ ᱠᱷᱚᱱᱟᱜ ᱵᱷᱤᱰᱤᱭᱳ ᱵᱟᱵᱚ ᱧᱟᱢᱮᱫ ᱛᱟᱦᱮᱱ ᱟᱨ ᱪᱮᱫ ᱪᱤᱠᱟᱹ ᱞᱮᱱᱟ? ᱵᱟᱝ ᱫᱚ ᱢᱳᱵᱟᱭᱤᱞ ᱜᱮ ᱠᱷᱟᱨᱟᱯ ᱞᱮᱱᱟ, ᱵᱟᱝ ᱫᱚ ᱤᱱᱴᱟᱨᱱᱮᱴ ᱜᱮ ᱠᱟᱹᱴᱤ ᱞᱮᱱᱟ, ᱵᱟᱝ ᱫᱚ ᱟᱞᱮ ᱜᱮᱞᱮ ᱩᱱᱩᱢ ᱟᱸᱜᱮᱱ ᱞᱮᱱᱟ᱾ ᱟᱫᱚ ᱛᱮᱦᱮᱧ ᱚᱱᱟ ᱠᱚ ᱵᱟᱨᱮ ᱛᱮᱜᱮ ᱡᱚᱛᱚᱣᱟᱜ ᱠᱟᱛᱷᱟ ᱟᱯᱮ ᱠᱚ ᱥᱟᱢᱟᱝ ᱨᱤᱧ ᱥᱚᱫᱚᱨᱟ᱾ ᱟᱨ ᱟᱹᱰᱤ ᱫᱤᱱ ᱠᱷᱚᱱᱟᱜ ᱱᱟᱦᱟᱜ ᱵᱟᱵᱚ ᱧᱮᱞ ᱟᱠᱟᱫᱼᱟ, ᱮᱱᱠᱷᱟᱱ ᱱᱟᱦᱟᱜ ᱵᱟᱵᱚ ᱵᱟᱲᱟᱭ ᱟᱠᱟᱫᱼᱟ᱾ ᱟᱨ ᱡᱟᱦᱟᱸᱭ ᱠᱷᱚᱱᱟᱜ ᱵᱚ ᱥᱟᱵᱥᱠᱨᱟᱭᱤᱵ ᱟᱠᱟᱫ ᱛᱟᱦᱮᱱ, ᱩᱱᱠᱩ ᱠᱚᱦᱚᱸ ᱵᱚ ᱦᱮᱡ ᱨᱩᱣᱟᱹᱲᱚᱜ ᱢᱟ ᱱᱚᱣᱟ ᱪᱮᱱᱮᱞ ᱨᱮ, ᱟᱨ ᱵᱚ ᱧᱮᱞ ᱢᱟ ᱪᱮᱫ ᱨᱮ ᱪᱮᱫ ᱪᱤᱠᱟᱹ ᱞᱮᱱᱟ ᱢᱮᱱᱛᱮ᱾ ᱟᱨ ᱡᱟᱦᱟᱸᱭ ᱠᱷᱚᱱᱟᱜ ᱵᱟᱵᱚ ᱥᱟᱵᱥᱠᱨᱟᱭᱤᱵ ᱟᱠᱟᱫᱼᱟ, ᱩᱱᱠᱩ ᱦᱚᱸ ᱱᱟᱦᱟᱜ ᱱᱤᱦᱟᱹᱛᱤ ᱵᱚ ᱥᱟᱵᱥᱠᱨᱟᱭᱤᱵ ᱢᱟ, ᱮᱛᱚᱦᱚᱵ ᱠᱷᱚᱱᱟᱜ ᱵᱷᱤᱰᱤᱭᱳ ᱵᱚ ᱧᱮᱞ ᱢᱩᱪᱟᱹᱫ ᱢᱟ, ᱟᱨ ᱵᱟᱝᱠᱷᱟᱱ ᱵᱟᱵᱚ ᱵᱟᱲᱟᱭ ᱫᱟᱲᱮᱭᱟᱜᱼᱟ᱾ ᱟᱫᱚ ᱚᱱᱟᱛᱤᱧ ᱱᱮᱦᱚᱨᱚᱜᱼᱟ, ᱟᱞᱮ ᱡᱤᱨᱚ ᱜᱩᱱᱟᱨᱟᱢ ᱪᱮᱱᱮᱞ ᱯᱟᱦᱴᱟ ᱥᱮᱫ ᱠᱷᱚᱱᱟᱜ ᱡᱚᱛᱚ ᱦᱚᱲ ᱜᱮᱞᱮ ᱟᱥᱚᱜᱼᱟ, ᱵᱟᱝ ᱦᱮᱸ? ᱦᱳᱭ᱾ ᱦᱳᱭ᱾ ᱟᱫᱚ ᱮᱛᱚᱦᱚᱵ ᱠᱷᱚᱱᱟᱜ ᱵᱷᱤᱰᱤᱭᱳ ᱡᱩᱫᱤ ᱵᱟᱵᱚ ᱧᱮᱞ ᱢᱩᱪᱟᱹᱫᱟ, ᱮᱱᱠᱷᱟᱱ ᱵᱟᱵᱚ ᱴᱷᱤᱠᱟᱹ ᱫᱟᱲᱮᱭᱟᱜᱼᱟ ᱪᱮᱫ ᱨᱮ ᱪᱮᱫ ᱪᱤᱠᱟᱹ ᱞᱮᱱᱟ ᱛᱟᱦᱮᱸᱫ᱾ ᱛᱚ ᱯᱩᱭᱞᱩ ᱫᱚ ᱦᱩᱭ ᱞᱮᱱᱟ, ᱛᱚ ᱤᱧ ᱡᱮᱛᱮ ᱵᱮᱲᱮ ᱠᱟᱹᱢᱤᱧ ᱪᱟᱞᱟᱜ ᱠᱟᱱ ᱛᱟᱦᱮᱱ, ᱤᱱᱟᱹ ᱚᱠᱛᱚ ᱫᱚ ᱴᱷᱤᱠ ᱜᱮ ᱤᱧᱟᱹᱜ ᱦᱚᱲᱢᱚ ᱛᱟᱦᱮᱸ ᱠᱟᱱ ᱛᱟᱦᱮᱱ᱾ ᱟᱫᱚ ᱢᱤᱫ ᱫᱤᱱ ᱦᱤᱞᱳᱜ ᱪᱮᱫ ᱪᱤᱠᱟᱹᱭᱮᱱᱟ, ᱱᱚᱝᱠᱟ ᱟᱹᱭᱩᱵ ᱵᱮᱲᱟ ᱜᱤᱛᱤᱡ ᱵᱮᱲᱟ ᱨᱮ ᱴᱟᱴᱠᱟ ᱜᱮ ᱞᱮᱸᱜᱟ ᱯᱟᱦᱴᱟ ᱠᱚᱲᱟᱢ ᱴᱷᱮᱱ ᱦᱟᱹᱥᱩ ᱠᱤᱫᱤᱧᱟ᱾ ᱮᱱᱠᱷᱟᱱ ᱦᱟᱹᱥᱩ ᱠᱤᱫᱤᱧ ᱠᱷᱟᱱ ᱫᱚ ᱢᱟᱱᱮ ᱱᱤᱥᱟᱥ ᱠᱚ ᱵᱚᱱᱫᱚᱜ ᱞᱮᱠᱟᱧ ᱵᱩᱡᱷᱟᱹᱣ ᱠᱮᱜᱼᱟ᱾ ᱱᱤᱥᱟᱥ ᱠᱚ ᱵᱚᱱᱫᱚᱜ ᱞᱮᱠᱟᱧ ᱵᱩᱡᱷᱟᱹᱣ ᱠᱮᱫ ᱠᱷᱟᱱ ᱫᱚ ᱠᱤᱪᱷᱩ ᱫᱤᱱ ᱪᱟᱞᱟᱣᱮᱱᱟ, ᱵᱟᱨᱥᱤᱧ ᱯᱮ ᱫᱤᱱ ᱫᱚ ᱚᱱᱠᱟ ᱜᱮ ᱦᱟᱹᱥᱩ ᱵᱟᱲᱟ ᱠᱤᱫᱤᱧᱟ᱾ ᱛᱟᱨᱯᱚᱨᱮ ᱜᱟᱛᱮ ᱠᱚᱲᱟ ᱠᱚᱧ ᱠᱩᱞᱤ ᱵᱟᱲᱟ ᱠᱮᱫ ᱠᱚᱣᱟ, ᱟᱨ ᱢᱳᱵᱟᱭᱤᱞ ᱠᱚᱨᱮ ᱦᱚᱸ ᱥᱟᱨᱪ ᱠᱟᱛᱮᱧ ᱧᱮᱞ ᱵᱟᱲᱟ ᱠᱮᱜᱼᱟ ᱡᱮ ᱵᱟᱝᱟ, ᱱᱚᱣᱟ ᱦᱚᱲᱢᱚ ᱨᱮᱭᱟᱜ ᱦᱟᱹᱥᱩ ᱨᱮᱭᱟᱜ ᱚᱥᱩᱵᱤᱫᱷᱟ ᱫᱚ ᱪᱮᱫ ᱠᱟᱱᱟ ᱢᱮᱱᱛᱮ᱾ ᱟᱫᱚ ᱚᱱᱠᱟ ᱜᱤᱧ ᱧᱮᱞ ᱵᱟᱲᱟ ᱠᱮᱫ ᱠᱷᱟᱱ ᱫᱚ ᱚᱸᱰᱮ ᱚᱱᱟ ᱦᱟᱨᱴ ᱟᱴᱟᱠ ᱨᱮᱭᱟᱜ ᱠᱚ ᱞᱟᱹᱭᱟ᱾ ᱚᱱᱟ ᱫᱚ ᱢᱟᱱᱮ ᱦᱟᱨᱴ ᱟᱴᱟᱠ ᱨᱮᱭᱟᱜ, ᱡᱟᱦᱟᱸ ᱞᱮᱸᱜᱟ ᱯᱟᱥᱴᱟ ᱦᱟᱹᱥᱩᱣᱟ ᱥᱮ ᱚᱱᱟ ᱠᱚᱲᱟᱢ ᱴᱷᱮᱱ ᱱᱚᱝᱠᱟᱱ ᱡᱟᱭᱜᱟ ᱨᱮ, ᱮᱱᱠᱷᱟᱱ ᱫᱚ ᱚᱱᱟ ᱫᱚ ᱦᱟᱨᱴ ᱟᱴᱟᱠ ᱡᱟᱦᱟᱸᱭᱟᱜ ᱛᱟᱦᱮᱸ ᱠᱚᱜᱼᱟ, ᱮᱱᱠᱷᱟᱱ ᱩᱱᱠᱩ ᱠᱚᱣᱟᱜ ᱚᱱᱟ ᱫᱚ ᱱᱚᱰᱮ ᱦᱟᱹᱥᱩᱣᱟ᱾ ᱛᱟᱨᱯᱚᱨᱮ ᱚᱱᱠᱟ ᱜᱮ ᱢᱤᱫᱴᱟᱝ ᱡᱚᱴᱟᱣ ᱠᱚᱲᱟ, ᱩᱱᱤ ᱦᱚᱸ ᱞᱟᱹᱭᱟᱫᱤᱧᱟ ᱡᱮ ᱵᱟᱝᱟ, ᱚᱱᱟ ᱫᱚ ᱦᱟᱨᱴ ᱟᱴᱟᱠ ᱨᱮᱭᱟᱜ ᱞᱚᱠᱠᱷᱚᱱ ᱢᱮᱱᱛᱮ ᱫᱮᱠᱷᱟᱣᱮᱫᱼᱟ᱾ ᱟᱫᱚ ᱢᱤᱫ ᱫᱤᱱ ᱦᱤᱞᱳᱜ ᱫᱚ ᱵᱟᱨᱤᱯᱚᱫᱟᱧ ᱪᱟᱞᱟᱣᱮᱱᱟ᱾ ᱵᱟᱨᱤᱯᱚᱫᱟ ᱪᱟᱞᱟᱣ ᱠᱟᱛᱮ ᱚᱸᱰᱮ ᱪᱮᱠᱚᱯ ᱯᱮᱠᱚᱯ ᱦᱩᱭᱱᱟ᱾ ᱱᱚᱣᱟ ᱵᱷᱤᱰᱤᱭᱳ ᱨᱮ ᱡᱚᱛᱚᱣᱟᱜ ᱱᱟᱦᱟᱜ ᱤᱧ ᱞᱟᱹᱭ ᱟᱯᱮᱭᱟ᱾ ᱟᱨ ᱡᱟᱦᱟᱸ ᱛᱤᱱᱟᱹᱜ ᱚᱱᱟ ᱨᱤᱯᱳᱨᱴ ᱠᱚ ᱱᱟᱦᱟᱜ ᱢᱮᱱᱟᱜᱼᱟ, ᱚᱱᱟ ᱨᱤᱯᱳᱨᱴ ᱦᱚᱸᱧ ᱫᱮᱠᱷᱟᱣ ᱟᱯᱮᱭᱟ, ᱢᱟᱱᱮ ᱛᱤᱱᱟᱹᱜ ᱛᱤᱱᱟᱹᱜ ᱪᱮᱫ ᱠᱚ ᱚᱰᱚᱠ ᱞᱮᱱ ᱛᱟᱦᱮᱱ᱾ ᱟᱫᱚ ᱚᱱᱠᱟᱜᱮ ᱡᱮᱛᱮ ᱵᱮᱲᱟ ᱚᱱᱟ ᱨᱤᱯᱳᱨᱴ ᱠᱚ ᱱᱟᱦᱟᱜ ᱧᱮᱞ ᱠᱟᱛᱮᱧ ᱦᱮᱡ ᱮᱱᱟ᱾ ᱛᱟᱨᱯᱚᱨᱮ ᱚᱱᱟ ᱢᱮᱰᱤᱥᱤᱱ ᱠᱚᱠᱚ ᱮᱢᱟᱫᱤᱧᱟ, ᱟᱨ ᱨᱟᱱ ᱦᱚᱸ ᱠᱚᱱᱴᱤᱱᱤᱭᱩ ᱪᱟᱹᱞᱩᱭᱮᱱᱟ᱾ ᱛᱚ ᱚᱱᱟ ᱨᱤᱯᱳᱨᱴ ᱨᱮ ᱦᱟᱨᱴ ᱟᱴᱟᱠ ᱫᱚ ᱵᱟᱭ ᱚᱰᱚᱠ ᱞᱮᱱᱟ᱾ ᱛᱚ ᱚᱱᱟ ᱨᱤᱯᱳᱨᱴ ᱨᱮᱫᱚ ᱱᱚᱣᱟ ᱚᱰᱚᱠ ᱮᱱᱟ, ᱡᱟᱦᱟᱸ ᱠᱤ ᱵᱞᱟᱰ ᱯᱨᱮᱥᱚᱨ, ᱚᱱᱟ ᱵᱞᱟᱰ ᱯᱨᱮᱥᱚᱨ ᱯᱩᱨᱟᱹ ᱦᱟᱭ ᱨᱮ ᱛᱟᱦᱮᱸ ᱠᱟᱱ ᱛᱟᱦᱮᱸᱫ᱾ ᱟᱫᱚ ᱩᱱᱠᱩ ᱠᱚ ᱰᱟᱠᱛᱟᱨ ᱠᱚ ᱞᱟᱹᱭ ᱠᱮᱜᱼᱟ ᱡᱮ ᱵᱟᱝᱟ, ᱱᱚᱣᱟ ᱫᱚ ᱵᱞᱟᱰ ᱯᱨᱮᱥᱚᱨ ᱤᱫᱤ ᱠᱟᱛᱮ ᱦᱚᱸ ᱱᱚᱣᱟ ᱞᱮᱸᱜᱟ ᱯᱟᱥᱴᱟ ᱨᱮ ᱠᱚᱲᱟᱢ ᱵᱟᱝ ᱠᱚᱲᱟᱢ ᱦᱟᱹᱥᱩ ᱚᱰᱚᱠᱚᱜᱼᱟ ᱢᱮᱱᱛᱮᱱᱚᱜ᱾ ᱟᱫᱚ ᱴᱷᱤᱠ ᱜᱮᱭᱟ, ᱡᱩᱫᱤ ᱚᱱᱟᱧ ᱡᱚᱢ ᱠᱮᱜᱼᱟ, ᱚᱱᱟ ᱵᱞᱟᱰ ᱯᱨᱮᱥᱚᱨ ᱨᱮᱭᱟᱜ ᱨᱟᱱᱤᱧ ᱡᱚᱢ ᱠᱮᱜᱼᱟ, ᱡᱚᱢ ᱠᱮᱜᱼᱟᱹᱧ, ᱟᱨ ᱠᱤᱪᱷᱩ ᱫᱤᱱ ᱚᱱᱟ ᱨᱟᱱ ᱡᱚᱢ ᱛᱟᱞᱟ ᱨᱮᱦᱚᱸ ᱚᱱᱠᱟ ᱜᱮ ᱠᱟᱹᱢᱤ ᱦᱚᱸᱧ ᱠᱟᱹᱢᱤ ᱵᱟᱲᱟᱭ ᱛᱟᱦᱮᱱ᱾ ᱟᱫᱚ ᱚᱱᱟ ᱛᱟᱞᱟ ᱨᱮᱜᱮ ᱚᱱᱠᱟ ᱠᱟᱹᱢᱤ ᱠᱟᱹᱢᱤ ᱛᱮᱜᱮ ᱮᱠᱫᱚᱢ ᱯᱩᱨᱟᱹ ᱨᱩᱣᱟᱹ ᱚᱰᱚᱠᱮᱱᱟ᱾ ᱛᱟᱭᱚᱢ ᱫᱚ ᱟᱨᱦᱚᱸ ᱚᱱᱟ ᱵᱚᱫᱚᱞ ᱛᱮ ᱟᱨᱦᱚᱸ ᱩᱱᱠᱩ ᱰᱟᱠᱛᱚᱨ ᱴᱷᱮᱱ ᱜᱮ ᱯᱷᱳᱱ ᱦᱩᱭᱱᱟ᱾ ᱩᱱᱠᱩ ᱰᱟᱠᱛᱚᱨ ᱠᱚ ᱢᱮᱱ ᱞᱮᱜᱼᱟ, ᱛᱚ ᱱᱚᱣᱟ ᱡᱮᱛᱮ ᱵᱮᱲᱟ ᱱᱚᱣᱟ ᱵᱤᱯᱤ ᱨᱟᱱᱮᱢ ᱡᱚᱢᱮᱜᱼᱟ, ᱡᱩᱫᱤ ᱦᱚᱸᱢ ᱡᱚᱢᱮᱫ ᱜᱮᱭᱟ, ᱮᱱᱠᱷᱟᱱ ᱫᱚ ᱟᱞᱮ ᱴᱷᱮᱱ ᱡᱳᱜᱟᱡᱳᱜᱽ ᱧᱚᱜ ᱠᱟᱛᱮ ᱱᱟᱦᱟᱜ ᱡᱚᱢ ᱢᱮ᱾ ᱟᱫᱚ ᱡᱮᱛᱮ ᱵᱮᱲᱟ ᱡᱳᱜᱟᱡᱳᱜᱽ ᱦᱩᱭᱱᱟ ᱡᱮ ᱵᱟᱝᱟ, ᱩᱱᱠᱩ ᱠᱚ ᱢᱮᱱ ᱠᱮᱜᱼᱟ, ᱦᱚᱸ ᱴᱷᱤᱠ ᱜᱮᱭᱟ, ᱛᱚᱵᱮ ᱡᱩᱫᱤᱢ ᱡᱚᱢᱮᱫ ᱜᱮᱭᱟ, ᱮᱱᱠᱷᱟᱱ ᱚᱱᱟ ᱵᱞᱟᱰ ᱯᱨᱮᱥᱚᱨ ᱱᱟᱦᱟᱜ ᱪᱮᱠᱟᱯ ᱧᱚᱜ ᱠᱟᱛᱮ ᱡᱚᱢ ᱢᱮ᱾ ᱟᱫᱚ ᱚᱱᱠᱟ ᱜᱮ ᱡᱩᱫᱤᱧ ᱡᱚᱢ ᱠᱮᱜᱼᱟ, ᱴᱷᱤᱠ ᱜᱮᱭᱟ᱾ ᱟᱨᱦᱚᱸ ᱚᱱᱠᱟ ᱜᱮ ᱩᱱᱠᱩ ᱰᱟᱠᱛᱚᱨ ᱠᱚ ᱞᱟᱹᱭ ᱞᱮᱜᱼᱟ ᱛᱟᱦᱮᱸᱫ ᱡᱮ ᱵᱟᱝᱟ, ᱱᱚᱣᱟ ᱡᱚᱢ ᱢᱩᱪᱟᱹᱫ ᱢᱟᱲᱟᱝ ᱨᱮ ᱯᱮᱭᱟ ᱯᱩᱱᱭᱟᱹ ᱨᱟᱱ ᱛᱟᱦᱮᱱᱟ, ᱤᱱᱟᱹ ᱢᱟᱲᱟᱝ ᱨᱮ ᱱᱟᱦᱟᱜ ᱦᱤᱡᱩᱜ ᱢᱮ᱾ ᱴᱷᱤᱠ ᱡᱟᱦᱟᱸ ᱦᱤᱞᱳᱜ ᱤᱧ ᱪᱟᱞᱟᱣ ᱟᱠᱟᱱᱟ, ᱤᱱᱟᱹ ᱦᱤᱞᱳᱜ ᱞᱟᱥᱴ ᱨᱚᱯᱚᱲ ᱢᱤᱫᱴᱟᱝ ᱡᱚᱴᱟᱣ ᱠᱚᱲᱟ, ᱡᱟᱦᱟᱸᱭ ᱠᱤ ᱩᱱᱤ ᱫᱚ ᱠᱚᱨᱚᱧᱡᱤᱭᱟᱹ ᱥᱮᱫ ᱨᱮ ᱪᱟᱹᱠᱨᱤᱭᱟᱭ, ᱛᱚ ᱩᱱᱤᱭᱟᱜ ᱯᱷᱳᱴᱳ ᱱᱟᱦᱟᱜ ᱱᱚᱰᱮᱧ ᱮᱢᱟ ᱵᱚᱱᱟ᱾ ᱩᱱᱤ ᱯᱩᱨᱟᱹ ᱜᱟᱛᱮ ᱠᱚᱲᱟ ᱠᱟᱱᱟᱭ᱾ ᱟᱫᱚ ᱞᱟᱥᱴ ᱩᱱᱤ ᱥᱟᱞᱟᱜ ᱜᱤᱧ ᱨᱚᱯᱚᱲ ᱞᱮᱱ ᱛᱟᱦᱮᱱ᱾ ᱤᱱᱟᱹ ᱦᱤᱞᱳᱜ ᱱᱚᱣᱟ ᱢᱳᱵᱟᱭᱤᱞ ᱪᱮᱫ ᱪᱤᱠᱟᱹᱭᱮᱱᱟ, ᱵᱟᱝ ᱫᱚ ᱚᱠᱚᱭ ᱞᱟᱹᱭ ᱫᱟᱲᱮᱭᱟᱜᱼᱟᱭ, ᱵᱟᱝ ᱫᱚ ᱵᱷᱚᱜᱚᱵᱟᱱ ᱞᱟᱹᱭ ᱫᱟᱲᱮᱭᱟᱜᱼᱟ, ᱵᱟᱝ ᱫᱚ ᱚᱠᱚᱭ ᱞᱟᱹᱭ ᱫᱟᱲᱮᱭᱟᱜᱼᱟ, ᱢᱟᱱᱮ ᱤᱧ ᱦᱚᱸ ᱤᱧ ᱛᱮᱫ ᱛᱮᱫ ᱵᱟᱹᱧ ᱴᱷᱤᱠᱟᱹ ᱫᱟᱲᱮᱭᱟᱜ ᱠᱟᱱᱟ᱾ ᱮᱠᱫᱚᱢ ᱯᱩᱨᱟᱹ ᱱᱮᱴᱣᱟᱨᱠ ᱜᱮ ᱵᱟᱭ ᱧᱟᱢ ᱞᱮᱜᱼᱟ᱾ ᱱᱮᱴᱣᱟᱨᱠ ᱵᱟᱭ ᱧᱟᱢ ᱞᱮᱫ ᱮᱱᱠᱷᱟᱱ ᱫᱚ ᱯᱩᱨᱟᱹ ᱮᱠᱫᱚᱢ ᱤᱱᱟᱹ ᱦᱤᱞᱳᱜ ᱠᱷᱚᱱᱟᱜ ᱵᱚᱱᱫ᱾ ᱡᱩᱫᱤ ᱦᱚᱸ ᱵᱚᱱᱫ ᱮᱱᱟ, ᱮᱱᱠᱷᱟᱱ ᱫᱚ ᱱᱚᱰᱮ ᱟᱹᱛᱩ ᱴᱚᱞᱟ ᱯᱟᱲᱟ ᱠᱚᱨᱮ ᱠᱩᱞᱤ ᱵᱟᱲᱟ ᱦᱩᱭᱱᱟ, ᱱᱚᱣᱟ ᱪᱮᱫ ᱪᱤᱠᱟᱹᱭᱮᱱᱟ? ᱚᱠᱚᱭ ᱫᱚᱭ ᱞᱟᱹᱭ ᱠᱮᱜᱼᱟ ᱡᱮ ᱵᱟᱝᱟ, ᱯᱷᱞᱟᱭᱤᱴ ᱢᱳᱰ ᱚᱯᱷ ᱢᱮ, ᱛᱟᱨᱯᱚᱨᱮ ᱟᱨᱦᱚᱸ ᱚᱱ ᱨᱩᱣᱟᱹᱲ ᱢᱮ, ᱚᱱ ᱢᱮ, ᱚᱯᱷ ᱢᱮ᱾ ᱟᱨ ᱚᱠᱚᱭ ᱫᱚᱭ ᱞᱟᱹᱭ ᱠᱮᱜᱼᱟ ᱡᱮ ᱵᱟᱝ, ᱥᱩᱭᱤᱪ ᱚᱯᱷ ᱢᱮ ᱟᱨ ᱚᱱ ᱢᱮ, ᱚᱱᱠᱟ ᱠᱟᱛᱮ ᱱᱚᱣᱟ ᱱᱮᱴᱣᱟᱨᱠ ᱦᱤᱡᱩᱜᱼᱟ᱾ ᱛᱚ ᱚᱱᱟ ᱠᱚᱦᱚᱸ ᱡᱚᱛᱚᱣᱟᱜ ᱴᱨᱟᱭᱮᱱᱟ, ᱢᱟᱱᱮ ᱪᱮᱫ ᱦᱚᱸ ᱵᱟᱝ ᱥᱟᱠᱥᱮᱥ ᱞᱮᱱᱟ, ᱢᱟᱱᱮ ᱴᱟᱣᱟᱨ ᱜᱮ ᱵᱟᱝ ᱦᱮᱡ ᱞᱮᱱᱟ᱾ ᱡᱩᱫᱤ ᱦᱚᱸ ᱵᱟᱝ ᱦᱮᱡ ᱞᱮᱱᱟ, ᱮᱱᱠᱷᱟᱱ ᱪᱮᱫ ᱩᱯᱟᱹᱭ ᱦᱩᱭᱩᱜᱼᱟ? ᱞᱟᱥᱴ ᱨᱮ ᱛᱟᱭᱚᱢ ᱫᱚ ᱚᱱᱠᱟ ᱜᱮ ᱛᱟᱦᱮᱸ ᱦᱩᱭᱱᱟ᱾ ᱟᱨ ᱵᱟᱰᱟᱭ ᱜᱮᱭᱟᱵᱚ, ᱡᱟᱦᱟᱸᱭ ᱛᱤᱱᱟᱹᱜ ᱠᱚ ᱱᱟᱦᱟᱜ ᱵᱷᱤᱰᱤᱭᱳ ᱠᱚ ᱵᱚ ᱧᱮᱞ ᱵᱟᱲᱟᱭᱮᱫ ᱜᱮᱭᱟ ᱤᱧᱟᱹᱜ ᱪᱮᱱᱮᱞ ᱠᱷᱚᱱᱟᱜ ᱱᱟᱦᱟᱜ, ᱮᱱᱠᱷᱟᱱ ᱱᱤᱦᱟᱹᱛᱤ ᱵᱚ ᱴᱷᱤᱠᱟᱹ ᱫᱟᱲᱮᱭᱟᱜ ᱠᱟᱱ ᱜᱮᱭᱟ, ᱢᱟᱱᱮ ᱛᱤᱱᱟᱹᱜ ᱞᱮᱵᱮᱞ ᱨᱮᱱ ᱦᱚᱲ ᱠᱟᱱᱟᱞᱮ᱾ ᱟᱫᱚ ᱚᱱᱟ ᱤᱫᱤ ᱠᱟᱛᱮ ᱜᱮ ᱯᱩᱭᱥᱟᱹ ᱯᱚᱛᱨᱚ ᱠᱚᱦᱚᱸ ᱚᱵᱷᱟᱵᱽ ᱜᱮᱭᱟ ᱵᱚ ᱛᱟᱦᱮᱸᱫ᱾ ᱟᱫᱚ ᱚᱱᱟ ᱤᱫᱤ ᱠᱟᱛᱮ ᱱᱟᱦᱟᱜ ᱵᱟᱝ ᱡᱩᱛᱨᱟᱹᱣ ᱞᱮᱱ ᱛᱟᱦᱮᱸᱫ᱾ ᱟᱫᱚ ᱞᱟᱥᱴ ᱨᱮ ᱡᱮᱛᱮ ᱯᱩᱭᱥᱟᱹ ᱯᱚᱛᱨᱚ ᱠᱚ ᱠᱩᱲᱟᱹᱭᱮᱱ ᱠᱷᱟᱱ ᱫᱚ ᱵᱟᱨᱤᱯᱚᱫᱟ ᱪᱟᱞᱟᱣ ᱦᱩᱭᱱᱟ᱾ ᱡᱟᱦᱟᱸ ᱢᱳᱵᱟᱭᱤᱞ ᱱᱟᱦᱟᱜ ᱛᱟᱵᱚᱧ ᱦᱟᱛᱟᱣ ᱟᱠᱟᱫᱼᱟ, ᱚᱱᱟ ᱠᱮᱭᱟᱨ ᱨᱮᱜᱮ ᱮᱢ ᱦᱩᱭᱱᱟ᱾ ᱛᱟᱨᱯᱚᱨᱮ ᱚᱸᱰᱮ ᱠᱷᱚᱱᱟᱜ ᱡᱟᱦᱟᱸ ᱛᱤᱱᱟᱹᱜ ᱛᱟᱵᱚ ᱮᱯᱥ ᱠᱚ ᱛᱟᱦᱮᱸᱫ, ᱰᱟᱣᱩᱱᱞᱳᱰ ᱦᱩᱭ ᱞᱮᱱ ᱛᱟᱦᱮᱸᱫ, ᱡᱚᱛᱚ ᱚᱱᱟ ᱠᱚᱫᱚ ᱯᱩᱨᱟᱹ ᱡᱚᱛᱚ ᱨᱤᱥᱮᱴ ᱪᱟᱵᱟᱭᱮᱱᱟ᱾ ᱢᱟᱱᱮ ᱡᱟᱦᱟᱸ ᱛᱤᱱᱟᱹᱜ ᱮᱯᱥ ᱛᱟᱦᱮᱸ ᱠᱟᱱᱟ, ᱡᱚᱛᱚ ᱰᱤᱞᱤᱴ ᱪᱟᱵᱟᱭᱮᱱᱟ᱾ ᱮᱱᱠᱷᱟᱱ ᱰᱤᱞᱤᱴ ᱪᱟᱵᱟᱭᱮᱱ ᱠᱷᱟᱱ ᱫᱚ ᱡᱚᱛᱚ ᱚᱱᱟ ᱡᱤᱢᱮᱞ ᱠᱚ ᱡᱚᱛᱚ ᱮᱱᱠᱷᱟᱱ ᱚᱴᱟᱝ ᱪᱟᱵᱟᱭᱮᱱᱟ᱾ ᱡᱮᱛᱮ ᱵᱮᱲᱮ ᱱᱟᱣᱟ ᱨᱩᱣᱟᱹᱲᱮᱱᱟ, ᱱᱟᱣᱟ ᱨᱩᱣᱟᱹᱲᱮᱱ ᱯᱚᱨᱮ ᱮᱱᱠᱷᱟᱱ ᱡᱟᱦᱟᱸ ᱛᱤᱱᱟᱹᱜ ᱱᱟᱦᱟᱜ ᱡᱟᱦᱟᱱ ᱡᱤᱱᱤᱥ ᱛᱮ ᱛᱮᱭᱟᱨᱚᱜ ᱠᱟᱱ ᱛᱟᱦᱮᱱ ᱱᱚᱣᱟ ᱵᱷᱤᱰᱤᱭᱳ, ᱵᱟᱝ ᱟᱞᱮ ᱞᱮ ᱵᱮᱱᱟᱣᱟ, ᱟᱨ ᱡᱟᱦᱟᱸ ᱛᱤᱱᱟᱹᱜ ᱠᱚ ᱤᱭᱩᱴᱩᱵᱟᱨ ᱠᱟᱱᱟ ᱠᱚ, ᱩᱱᱠᱩ ᱠᱚᱠᱚ ᱵᱟᱲᱟᱭᱟ ᱡᱮ ᱵᱟᱝᱟ ᱵᱷᱤᱰᱤᱭᱳ ᱪᱮᱫ ᱪᱮᱫ ᱮᱯᱥ ᱛᱮᱠᱚ ᱵᱮᱱᱟᱣᱮᱫ ᱛᱟᱦᱮᱱ᱾ ᱛᱚ ᱚᱱᱟ ᱠᱚ ᱡᱚᱛᱚᱣᱟᱜ ᱚᱴᱟᱝ ᱪᱟᱵᱟ ᱞᱮᱱ ᱛᱟᱦᱮᱱ, ᱟᱨ ᱛᱟᱨᱯᱚᱨᱮ ᱚᱱᱟ ᱠᱚ ᱰᱟᱣᱩᱱᱞᱳᱰ ᱨᱩᱣᱟᱹᱲᱮᱱ ᱛᱮ ᱟᱥᱟ ᱠᱮᱫᱼᱟ ᱞᱮ ᱛᱤᱥᱚᱜ ᱞᱮ ᱵᱮᱱᱟᱣᱟ, ᱛᱤᱥᱚᱜ ᱞᱮ ᱵᱮᱱᱟᱣᱟ, ᱛᱤᱥᱚᱜ ᱞᱮ ᱵᱮᱱᱟᱣᱟ, ᱚᱱᱠᱟ ᱫᱤᱱ ᱫᱤᱱ ᱛᱮᱜᱮ ᱮᱠᱫᱚᱢ ᱫᱤᱱ ᱟᱹᱰᱤ ᱜᱟᱱ ᱯᱚᱞᱚᱢ ᱤᱫᱤᱭᱮᱱᱟ᱾ ᱟᱨ ᱟᱞᱮ ᱦᱚᱸ ᱚᱱᱠᱟ ᱜᱮ ᱵᱟᱞᱮ ᱥᱚᱢᱚᱭ ᱫᱟᱲᱮᱭᱟᱜ ᱛᱟᱦᱮᱱ᱾ ᱜᱤᱫᱽᱨᱟᱹ ᱡᱩᱫᱤ ᱠᱚ ᱛᱟᱦᱮᱱᱟ, ᱟᱹᱞᱤᱧ ᱵᱟᱹᱞᱤᱧ ᱛᱟᱦᱮᱱᱟ, ᱡᱩᱫᱤ ᱟᱹᱞᱤᱧ ᱞᱤᱧ ᱛᱟᱦᱮᱱᱟ, ᱜᱤᱫᱽᱨᱟᱹ ᱵᱟᱠᱚ ᱛᱟᱦᱮᱱᱟ, ᱚᱱᱠᱟ ᱚᱱᱠᱟᱛᱮ ᱟᱹᱰᱤ ᱫᱤᱱ ᱞᱮᱴ ᱤᱫᱤ ᱠᱟᱱᱟ᱾ ᱛᱟᱵᱚ ᱚᱱᱟ ᱠᱚᱨᱮᱭᱟᱜ ᱫᱚ ᱢᱚᱱᱮ ᱟᱞᱚᱯᱮ ᱫᱩᱠᱚᱜᱼᱟ᱾ ᱫᱚ ᱪᱮᱫ ᱨᱮ ᱪᱮᱫ ᱪᱮᱠᱟ ᱞᱮᱱᱟ, ᱡᱚᱛᱚ ᱞᱮᱠᱟᱱᱟᱜ ᱠᱟᱛᱷᱟ ᱱᱟᱦᱟᱜ ᱞᱤᱧ ᱞᱟᱹᱭ ᱯᱩᱨᱟᱹᱣ ᱠᱮᱜᱼᱟ, ᱵᱟᱝ ᱞᱟᱹᱭ ᱯᱩᱨᱟᱹᱣ ᱠᱮᱜᱼᱟ ᱞᱮ ᱵᱟᱝ, ᱦᱮᱸ? ᱦᱳᱭ᱾ ᱛᱚ ᱟᱫᱚ ᱱᱚᱜᱼᱚ ᱱᱚᱝᱠᱟ ᱱᱟᱦᱟᱜ ᱱᱚᱣᱟ ᱚᱥᱩᱵᱤᱫᱷᱟ ᱠᱚ ᱛᱟᱦᱮᱸ ᱠᱟᱱ ᱤᱫᱤ ᱠᱟᱛᱮ ᱱᱟᱦᱟᱜ ᱟᱞᱮ ᱵᱷᱤᱰᱤᱭᱳ ᱠᱚᱦᱚᱸ ᱵᱟᱞᱮ ᱵᱮᱱᱟᱣ ᱫᱟᱲᱮᱭᱟᱜ ᱛᱟᱦᱮᱱ ᱟᱨ ᱵᱟᱞᱮ ᱮᱢ ᱫᱟᱲᱮᱭᱟᱯᱮ ᱠᱟᱱ ᱛᱟᱦᱮᱱ᱾ ᱟᱫᱚ ᱟᱥᱟᱭᱮᱫᱼᱟ ᱞᱮ ᱛᱮᱦᱮᱧ ᱠᱷᱚᱱᱟᱜ ᱫᱚ ᱱᱟᱦᱟᱜ ᱡᱚᱛᱚ ᱫᱤᱱ ᱜᱮᱞᱮ ᱮᱢᱟ, ᱟᱨ ᱡᱟᱦᱟᱸ ᱛᱤᱱᱟᱹᱜ ᱮᱱᱮᱡ ᱥᱮᱨᱮᱧ ᱠᱤ ᱵᱟᱝ ᱵᱚᱸᱜᱟ ᱵᱩᱨᱩ ᱟᱨ ᱠᱤ ᱵᱟᱝ ᱟᱞᱮᱭᱟᱜ ᱡᱟᱦᱟᱸ ᱞᱟᱭᱤᱯᱷ ᱥᱴᱟᱭᱤᱞ, ᱡᱟᱦᱟᱸ ᱛᱤᱱᱟᱹᱜ ᱡᱟᱦᱟᱱᱟᱜ ᱞᱮ ᱪᱤᱠᱟᱹᱭᱟ, ᱡᱟᱦᱟᱸ ᱥᱮᱫ ᱞᱮ ᱪᱟᱞᱟᱜᱼᱟ, ᱡᱚᱛᱚ ᱞᱮᱠᱟᱱᱟᱜ ᱡᱤᱱᱤᱥ ᱟᱯᱮ ᱠᱚᱴᱷᱮᱱ ᱞᱮ ᱞᱟᱹᱭᱟ ᱟᱨ ᱥᱚᱫᱚᱨᱟᱞᱮ, ᱡᱚᱛᱚ ᱞᱮᱠᱟᱱᱟᱜ ᱡᱤᱱᱤᱥ ᱞᱮ ᱥᱮᱭᱟᱨᱟ᱾ ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱫᱚ ᱛᱟᱦᱮᱸ ᱠᱟᱱ ᱛᱟᱦᱮᱸᱫ᱾ ᱟᱫᱚ ᱡᱩᱫᱤ ᱡᱟᱦᱟᱸ ᱛᱤᱱᱟᱹᱜ ᱱᱚᱣᱟ ᱵᱷᱤᱰᱤᱭᱳ ᱱᱟᱦᱟᱜ ᱞᱮ ᱞᱟᱹᱭ ᱠᱮᱜᱼᱟ ᱟᱨ ᱯᱮ ᱯᱚᱥᱚᱸᱫᱟ, ᱱᱚᱣᱟ ᱵᱷᱤᱰᱤᱭᱳ ᱠᱚ ᱡᱩᱫᱤ ᱱᱟᱦᱟᱜ ᱯᱮ ᱠᱩᱥᱤᱭᱟᱜ ᱠᱷᱟᱱ ᱫᱚ ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱞᱟᱹᱭᱟ᱾ ᱟᱨ ᱡᱩᱫᱤ ᱪᱮᱱᱮᱞ ᱠᱚᱨᱮ ᱱᱟᱦᱟᱜ ᱯᱮ ᱱᱟᱣᱟ ᱜᱮᱭᱟ, ᱮᱱᱠᱷᱟᱱ ᱯᱮ ᱥᱟᱵᱥᱠᱨᱟᱭᱤᱵᱟ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱜᱮ ᱢᱩᱪᱟᱹᱫᱚᱜᱼᱟ ᱵᱟᱝ? ᱦᱳᱭ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱛᱟᱦᱮᱸ ᱠᱟᱱ ᱛᱟᱦᱮᱸᱱ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱜᱚᱰ ᱡᱚᱦᱟᱨ᱾